ᱡᱚᱦᱟᱨ ᱜᱮ ᱯᱟᱹᱴᱷᱩᱣᱟᱹ ᱠᱚ, ᱟᱨᱦᱚᱸ ᱢᱤᱫᱴᱟᱝ ᱱᱟᱣᱟ ᱵᱷᱤᱰᱤᱭᱳ ᱨᱮ ᱟᱯᱮ ᱠᱚ ᱥᱟᱱᱟᱢ ᱠᱚᱣᱟᱜ ᱥᱟᱹᱜᱩᱱ ᱫᱟᱨᱟᱢ᱾ ᱱᱚᱣᱟ ᱨᱮᱫᱚ ᱠᱤᱪᱷᱩ ᱜᱟᱱ ᱥᱚᱨᱴ ᱠᱚᱥᱪᱮᱱ ᱮᱱᱰ ᱮᱱᱥᱟᱨ ᱨᱮᱭᱟᱜ ᱥᱟᱡᱮᱥᱚᱱ ᱵᱚᱱ ᱧᱮᱞ ᱜᱚᱴᱟᱭᱟ᱾ ᱯᱳᱭᱞᱳ ᱠᱩᱠᱞᱤ, ᱥᱤᱢᱟᱹ ᱵᱚᱸᱜᱟ ᱫᱚ ᱪᱮᱞᱮ ᱫᱟᱲᱮ ᱛᱮ ᱵᱚᱫᱷᱟᱣ ᱜᱟᱱᱚᱜᱼᱟ? ᱛᱮᱞᱟ, ᱥᱤᱢᱟᱹ ᱵᱚᱸᱜᱟ ᱫᱚ ᱦᱮᱸᱫᱮ ᱥᱤᱢ, ᱦᱮᱸᱫᱮ ᱵᱚᱫᱟ ᱟᱹᱛᱤᱧᱟᱭ ᱦᱩᱭᱩᱜᱼᱟ᱾ ᱤᱱᱟᱹ ᱛᱟᱭᱚᱢ, ᱚᱠᱚᱭ ᱵᱚᱸᱜᱟ ᱫᱚ ᱠᱩᱢᱵᱽᱲᱩ ᱵᱚᱸᱜᱟ ᱵᱚᱱ ᱢᱮᱛᱟ ᱠᱚ ᱠᱟᱱᱟ? ᱛᱮᱞᱟ, ᱨᱟᱹᱭᱵᱟᱹᱭᱱᱟᱹ, ᱵᱩᱲᱜᱤ, ᱠᱟᱞᱚᱥᱚᱱᱟ, ᱱᱩᱠᱩ ᱵᱚᱸᱜᱟ ᱫᱚ ᱠᱩᱢᱵᱽᱲᱩ ᱵᱚᱸᱜᱟ ᱠᱚ ᱠᱟᱱᱟ ᱠᱚ᱾ ᱤᱱᱟᱹ ᱛᱟᱭᱚᱢ, ᱟᱵᱚ ᱦᱚᱲ ᱢᱚᱦᱚᱞ ᱨᱮ ᱜᱤᱨᱟᱹ ᱫᱚ ᱛᱤᱱᱟᱹᱜ ᱞᱮᱠᱟᱱᱟᱜ ᱪᱚᱞ ᱢᱮᱱᱟᱜᱼᱟ? ᱛᱮᱞᱟ, ᱠᱷᱮᱨᱣᱟᱞ ᱥᱟᱶᱛᱟ ᱨᱮ ᱯᱮ ᱞᱮᱠᱟᱱ ᱜᱤᱨᱟᱹ ᱢᱮᱱᱟᱜᱼᱟ, ᱡᱮᱞᱮᱠᱟ ᱞᱟᱲ ᱜᱤᱨᱟᱹ, ᱥᱟᱨᱡᱚᱢ ᱜᱤᱨᱟᱹ ᱟᱨ ᱠᱤᱛᱟᱹ ᱜᱤᱨᱟᱹ᱾ ᱛᱟᱭᱚᱢ ᱫᱟᱨᱟᱢ ᱠᱤᱛᱟᱹ ᱜᱤᱨᱟᱹ ᱫᱚ ᱥᱩᱛᱟᱹᱢ ᱜᱤᱨᱟᱹ ᱨᱮ ᱦᱮᱡ ᱟᱠᱟᱱᱟ᱾ ᱤᱱᱟᱹ ᱛᱟᱭᱚᱢ, ᱪᱮᱛᱟᱱ ᱨᱮ ᱚᱞᱮᱱ ᱜᱤᱨᱟᱹ ᱠᱚᱨᱮᱱᱟᱜ ᱠᱟᱹᱢᱤ ᱠᱚᱫᱚ ᱪᱮᱫ ᱞᱮᱠᱟ? ᱛᱮᱞᱟ, ᱞᱟᱲ ᱜᱤᱨᱟᱹ, ᱱᱚᱣᱟ ᱜᱤᱨᱟᱹ ᱫᱚ ᱞᱚ ᱵᱤᱨ ᱵᱤᱪᱟᱹᱨ ᱥᱮ ᱥᱮᱸᱫᱽᱨᱟ ᱤᱫᱤ ᱠᱟᱛᱮ ᱫᱤᱥᱣᱤ ᱠᱚ ᱵᱮᱣᱨᱟ ᱵᱟᱠᱷᱨᱟ ᱛᱮ ᱵᱮᱣᱦᱟᱨᱚᱜᱼᱟ᱾ ᱛᱚᱵᱮ ᱱᱮᱵᱮᱛᱟᱨ ᱫᱚ ᱵᱟᱝ ᱵᱚᱱ ᱧᱮᱞ ᱧᱟᱢ ᱮᱫᱟ ᱥᱮ ᱱᱚᱝᱠᱟ ᱫᱚ ᱵᱟᱝ ᱧᱮᱞᱚᱜ ᱠᱟᱱᱟ᱾ ᱥᱟᱨᱡᱚᱢ ᱜᱤᱨᱟᱹ, ᱱᱚᱣᱟ ᱜᱤᱨᱟᱹ ᱫᱚ ᱥᱟᱶᱛᱟ ᱨᱮᱱᱟᱜ ᱟᱱᱟᱴ ᱮᱴᱠᱮᱴᱚᱬᱮ ᱞᱟᱹᱜᱤᱫ ᱢᱟᱹᱡᱷᱤ ᱯᱟᱨᱜᱟᱱᱟ ᱠᱚ ᱱᱮᱣᱛᱟ ᱵᱟᱠᱷᱨᱟ ᱛᱮ ᱵᱮᱣᱦᱟᱨᱚᱜᱼᱟ᱾ ᱠᱤᱛᱟᱹ ᱜᱤᱨᱟᱹ ᱥᱮ ᱥᱩᱛᱟᱹᱢ ᱜᱤᱨᱟᱹ, ᱱᱚᱣᱟ ᱵᱤᱦᱟᱹ ᱵᱟᱯᱞᱟ ᱨᱮ ᱵᱷᱟᱸᱰᱟᱱ ᱮᱢᱟᱱ ᱠᱟᱹᱢᱤ ᱠᱚᱨᱮ ᱱᱮᱣᱛᱟ ᱵᱟᱨᱛᱮ ᱨᱮ ᱵᱮᱣᱦᱟᱨ ᱮᱫ ᱫᱚᱵᱚᱱ᱾ ᱵᱟᱦᱟ ᱥᱚᱦᱨᱟᱭ ᱨᱮᱦᱚᱸ ᱦᱚᱯᱚᱱ ᱮᱨᱟ ᱢᱤᱥᱮᱨᱟ ᱠᱚ ᱱᱚᱝᱠᱟ ᱜᱤᱨᱟᱹ ᱛᱮᱜᱮ ᱡᱟᱭᱜᱟ ᱫᱚ ᱱᱮᱣᱛᱟ ᱠᱚ ᱪᱟᱞᱟᱜᱼᱟ᱾ ᱱᱚᱰᱮ ᱞᱟᱹᱭ ᱞᱮᱠ ᱠᱟᱱᱟ, ᱵᱤᱦᱟᱹ ᱵᱟᱯᱞᱟ ᱥᱮ ᱵᱟᱦᱟ ᱥᱚᱦᱨᱟᱭ ᱨᱮᱱᱟᱜ ᱜᱤᱨᱟᱹ ᱫᱚ ᱥᱟᱥᱟᱝ ᱛᱮ ᱜᱟᱵᱟᱣ ᱠᱟᱛᱮ ᱵᱷᱟᱸᱡᱽ ᱯᱷᱩᱲᱩᱜ ᱨᱮ ᱟᱫᱣᱟ ᱪᱟᱣᱞᱮ ᱟᱨ ᱫᱷᱩᱵᱤ ᱜᱷᱟᱥ ᱠᱚ ᱠᱳᱞᱟ ᱟᱨ ᱚᱱᱟ ᱫᱚ ᱱᱮᱣᱛᱟ ᱟᱠᱟᱱ ᱯᱮᱲᱟ ᱴᱷᱮᱱ ᱛᱟᱦᱮᱱᱟ᱾ ᱢᱮᱱᱠᱷᱟᱱ ᱵᱷᱟᱸᱰᱟᱱ ᱨᱮᱱᱟᱜ ᱜᱤᱨᱟᱹ ᱨᱮᱱ ᱟᱫᱣᱟ ᱪᱟᱣᱞᱮ ᱵᱚᱫᱚᱞ ᱜᱚᱡ ᱪᱟᱣᱞᱮ ᱵᱟᱝᱠᱷᱟᱱ ᱠᱚᱭᱞᱟ ᱢᱮᱥᱟ ᱛᱟᱦᱮᱱᱟ ᱟᱨ ᱚᱱᱟ ᱫᱚ ᱯᱮᱲᱟ ᱚᱲᱟᱜ ᱨᱮᱫᱚ ᱵᱟᱝ ᱠᱚ ᱫᱚᱦᱚ ᱦᱚᱴᱚ ᱠᱟᱜᱼᱟ, ᱥᱚᱸᱜᱮ ᱛᱮᱠᱚ ᱟᱹᱜᱩ ᱛᱚᱨᱟᱭᱟ᱾ ᱤᱱᱟᱹ ᱛᱟᱭᱚᱢ, ᱩᱰᱟᱹᱱ ᱜᱤᱨᱟᱹ ᱚᱠᱟ ᱚᱲᱟᱜ ᱠᱷᱚᱱ ᱛᱚᱞᱚᱜᱼᱟ? ᱛᱮᱞᱟ, ᱥᱟᱨ ᱥᱟᱹᱜᱩᱱ ᱴᱟᱠᱟ ᱪᱟᱞ ᱛᱟᱭᱚᱢ ᱵᱟᱯᱞᱟ ᱞᱟᱹᱜᱤᱫ ᱱᱮᱰᱟ ᱢᱟᱦᱟ ᱜᱚᱴᱟᱜᱼᱟ᱾ ᱚᱱᱟ ᱜᱚᱴᱟ ᱟᱠᱟᱱ ᱫᱤᱱ ᱨᱮ ᱵᱟᱯᱞᱟ ᱦᱩᱭ ᱞᱟᱹᱜᱤᱫ ᱛᱮ ᱠᱚᱲᱟ ᱯᱟᱦᱴᱟ ᱠᱷᱚᱱ ᱠᱩᱲᱤ ᱯᱟᱦᱴᱟ ᱛᱮ ᱡᱟᱦᱟᱸ ᱜᱤᱨᱟᱹ ᱠᱚ ᱠᱳᱞᱟ, ᱚᱱᱟ ᱫᱚ ᱢᱮᱛᱟᱜ ᱠᱟᱱᱟ ᱩᱰᱟᱹᱱ ᱜᱤᱨᱟᱹ᱾ ᱤᱱᱟᱹ ᱛᱟᱭᱚᱢ ᱥᱚᱭ ᱜᱤᱨᱟᱹ ᱫᱚ ᱚᱠᱚᱭ ᱠᱚ ᱠᱳᱞᱟ? ᱛᱮᱞᱟ, ᱥᱚᱭ ᱜᱤᱨᱟᱹ ᱫᱚ ᱵᱟᱹᱦᱩ ᱚᱲᱟᱜ ᱯᱟᱦᱴᱟ ᱠᱷᱚᱱ ᱡᱟᱶᱟᱭ ᱚᱲᱟᱜ ᱯᱟᱦᱴᱟ ᱠᱳᱞ ᱟᱠᱚ᱾ ᱠᱩᱲᱤ ᱚᱲᱟᱜ ᱯᱟᱦᱴᱟ ᱠᱷᱚᱱ ᱡᱟᱦᱟᱸ ᱥᱚᱭ ᱜᱤᱨᱟᱹ ᱠᱚ ᱛᱚᱞ ᱨᱩᱣᱟᱹᱲ ᱡᱟᱶᱟᱭ ᱚᱲᱟᱜ ᱛᱮ, ᱚᱱᱟ ᱫᱤᱱ ᱨᱮᱜᱮ ᱵᱟᱯᱞᱟ ᱠᱟᱹᱢᱤ ᱦᱩᱭ ᱥᱟᱹᱛᱚᱜᱼᱟ᱾ ᱤᱱᱟᱹ ᱛᱟᱭᱚᱢ ᱵᱟᱹᱦᱩ ᱡᱟᱶᱟᱭ ᱧᱮᱞ ᱵᱮᱯᱟᱨ ᱛᱮ ᱠᱷᱮᱨᱣᱟᱞ ᱥᱚᱢᱟᱡᱽ ᱨᱮ ᱚᱠᱟ ᱞᱮᱠᱟ ᱱᱮᱭᱟᱢ ᱪᱚᱞ ᱢᱮᱱᱟᱜᱼᱟ? ᱛᱮᱞᱟ, ᱞᱮᱠᱷᱟᱛᱮ ᱡᱚᱲ ᱥᱚᱝᱠᱷᱟ ᱥᱮ ᱡᱚᱲ ᱡᱚᱲ ᱦᱩᱭ ᱞᱟᱹᱠᱛᱤ ᱠᱟᱱᱟ᱾ ᱟᱨᱦᱚᱸ ᱵᱟᱹᱦᱩ ᱧᱮᱞ ᱨᱮᱫᱚ ᱛᱤᱱᱟᱹᱜ ᱦᱚᱲ ᱠᱚ ᱪᱟᱞᱟᱜᱼᱟ, ᱚᱱᱟ ᱠᱷᱚᱱ ᱡᱟᱶᱟᱭ ᱧᱮᱞ ᱫᱚ ᱵᱟᱹᱲᱛᱤ ᱪᱟᱞᱟᱜ ᱨᱮᱱᱟᱜ ᱨᱤᱛ ᱢᱮᱱᱟᱜᱼᱟ᱾ ᱛᱚᱵᱮ ᱡᱟᱦᱟᱸ ᱛᱤᱱᱟᱹᱜ ᱦᱚᱲ ᱜᱮ ᱢᱮᱱ ᱨᱮᱦᱚᱸ ᱡᱚᱲ ᱡᱚᱲ ᱜᱮ ᱥᱮᱱ ᱦᱩᱭᱩᱜᱼᱟ᱾ ᱤᱱᱟᱹ ᱛᱟᱭᱚᱢ ᱢᱟᱱᱟ ᱫᱚ ᱚᱠᱟ ᱵᱟᱯᱞᱟ ᱨᱮ ᱞᱟᱜᱟᱜᱼᱟ? ᱛᱮᱞᱟ, ᱠᱚᱸᱰᱮᱞ ᱧᱟᱯᱟᱢ ᱵᱟᱯᱞᱟ ᱨᱮ᱾ ᱤᱱᱟᱹ ᱛᱟᱭᱚᱢ ᱥᱟᱶᱛᱟ ᱨᱮ ᱪᱷᱟᱹᱰᱣᱤ ᱥᱮ ᱡᱟᱹᱰᱨᱤ ᱠᱩᱲᱤᱭᱟᱜ ᱵᱟᱯᱞᱟ ᱫᱚ ᱚᱠᱟ ᱞᱮᱠᱟ? ᱛᱮᱞᱟ, ᱪᱷᱟᱹᱰᱣᱤ ᱠᱩᱲᱤ ᱫᱚ ᱫᱟᱹᱣᱲᱟᱹ ᱪᱮᱛᱟᱱ ᱨᱮ ᱤᱛᱩᱫ ᱨᱮᱱᱟᱜ ᱪᱚᱞ ᱫᱚ ᱵᱟᱹᱱᱩᱜᱼᱟ᱾ ᱩᱱᱠᱩ ᱫᱚ ᱜᱟᱸᱰᱚ ᱨᱮ ᱫᱩᱲᱩᱵ ᱦᱚᱪᱚ ᱠᱟᱛᱮ ᱠᱚ ᱠᱟᱹᱢᱤᱭᱟ᱾ ᱡᱟᱶᱟᱭ ᱠᱚᱲᱟ ᱢᱤᱫᱴᱟᱝ ᱜᱟᱸᱰᱮ ᱨᱮ ᱫᱩᱲᱩᱵ ᱥᱮ ᱛᱚᱣᱟ ᱵᱟᱦᱟ ᱨᱮᱭ ᱥᱤᱸᱫᱩᱨ ᱯᱟᱹᱦᱤᱞᱟ᱾ ᱟᱫᱚ ᱞᱮᱸᱜᱟ ᱛᱤ ᱛᱮ ᱮᱴᱟᱜ ᱥᱮᱫ ᱠᱚᱭᱚᱜ ᱠᱟᱛᱮ ᱥᱩᱛ ᱨᱮᱭ ᱨᱮᱵᱮᱫ ᱟᱭᱟ ᱥᱤᱸᱫᱩᱨᱟᱜ ᱵᱟᱦᱟ᱾ ᱤᱱᱟᱹ ᱛᱟᱭᱚᱢ ᱵᱟᱹᱦᱩ ᱡᱟᱶᱟᱭ ᱥᱮ ᱵᱟᱨ ᱚᱲᱟᱜ ᱡᱚᱲᱟᱣ ᱨᱮ ᱚᱠᱚᱭ ᱫᱚ ᱠᱟᱹᱢᱤ ᱥᱩᱥᱟᱹᱨᱟ? ᱛᱮᱞᱟ, ᱨᱟᱭᱵᱟᱨ ᱥᱮ ᱨᱟᱭᱵᱟᱹᱥᱭᱟᱹ᱾ ᱩᱱᱤ ᱜᱮ ᱵᱟᱨ ᱚᱲᱟᱜ ᱡᱚᱲᱟᱣ ᱠᱟᱛᱮ ᱫᱷᱚᱨᱚᱢ ᱨᱮᱱᱟᱜ ᱮ ᱠᱟᱹᱢᱤᱭᱟ᱾ ᱤᱱᱟᱹ ᱛᱟᱭᱚᱢ ᱠᱚᱸᱰᱮᱞ ᱧᱟᱯᱟᱢ ᱵᱟᱯᱞᱟ ᱨᱮᱫᱚ ᱵᱟᱹᱦᱩ ᱡᱟᱶᱟᱭᱟᱜ ᱤᱛᱩᱫ ᱥᱤᱸᱫᱩᱨ ᱠᱟᱹᱢᱤ ᱫᱚ ᱚᱠᱟᱨᱮ ᱡᱟᱶᱟᱭ ᱥᱩᱥᱟᱹᱨᱚᱜᱼᱟ? ᱛᱮᱞᱟ, ᱠᱚᱸᱰᱮᱞ ᱧᱟᱯᱟᱢ ᱵᱟᱯᱞᱟ ᱨᱮᱫᱚ ᱵᱟᱹᱦᱩ ᱡᱟᱶᱟᱭᱟᱜ ᱤᱛᱩᱫ ᱥᱤᱸᱫᱩᱨ ᱠᱟᱹᱢᱤ ᱫᱚ ᱡᱟᱶᱟᱭ ᱠᱚᱲᱟᱣᱟᱜ ᱚᱲᱟᱜ ᱨᱮᱜᱮ ᱥᱩᱥᱟᱹᱨᱚᱜᱼᱟ᱾ ᱤᱱᱟᱹ ᱛᱟᱭᱚᱢ ᱵᱟᱯᱞᱟ ᱠᱟᱹᱢᱤ ᱨᱮ ᱞᱩᱢᱛᱤ ᱫᱚ ᱪᱮᱫ ᱡᱚᱢ ᱛᱮᱵᱚᱱ ᱞᱟᱜᱟᱣ ᱠᱚᱣᱟ? ᱛᱮᱞᱟ, ᱱᱟᱣᱟ ᱵᱟᱹᱦᱩ ᱡᱟᱶᱟᱭ ᱫᱚ ᱵᱟᱝᱢᱟ ᱵᱚᱸᱜᱟ ᱵᱩᱨᱩ ᱵᱷᱳᱨ ᱨᱮᱵᱚᱱ ᱤᱫᱤᱭᱮᱫ ᱠᱤᱱᱟ᱾ ᱚᱱᱟ ᱞᱮᱠᱟᱛᱮ ᱚᱠᱛᱚ ᱱᱟᱹᱯᱤᱛ ᱠᱷᱚᱡᱽ ᱛᱚᱞᱟᱥ ᱵᱟᱝᱠᱷᱟᱱ ᱟᱭᱢᱟ ᱞᱮᱠᱟᱱ ᱱᱟᱲᱟ ᱯᱤᱲᱟᱹ ᱠᱤᱱ ᱧᱟᱢ ᱫᱟᱲᱮᱭᱟᱜᱼᱟ᱾ ᱚᱱᱟ ᱟᱸᱥ ᱦᱚᱛᱮᱡ ᱛᱮᱜᱮ ᱱᱟᱣᱟ ᱵᱟᱹᱦᱩ ᱡᱟᱶᱟᱭ ᱥᱟᱶ ᱞᱩᱢᱛᱤ ᱫᱚᱠᱚ ᱞᱟᱜᱟᱜᱼᱟ᱾ ᱤᱱᱟᱹ ᱛᱟᱭᱚᱢ, ᱚᱠᱟ ᱠᱟᱹᱢᱤ ᱛᱟᱞᱟᱛᱮ ᱱᱟᱣᱟ ᱡᱟᱶᱟᱭ ᱫᱚᱭ ᱛᱟᱞᱟ ᱚᱲᱟᱜᱚᱜᱼᱟ? ᱛᱮᱞᱟ, ᱯᱟᱹᱲ ᱤᱛᱟᱹ ᱥᱮ ᱪᱟᱹᱰᱤ ᱠᱩᱴᱟᱹᱢ ᱛᱟᱞᱟᱛᱮ ᱱᱟᱣᱟ ᱡᱟᱶᱟᱭ ᱫᱚᱭ ᱛᱟᱞᱟ ᱚᱲᱟᱜᱚᱜᱼᱟ᱾ ᱤᱱᱟᱹ ᱛᱟᱭᱚᱢ, ᱵᱷᱤᱰᱤ ᱞᱩᱜᱽᱲᱤᱡ ᱫᱚ ᱪᱮᱫ ᱵᱚᱱ ᱢᱮᱛᱟᱜ ᱠᱟᱱᱟ? ᱛᱮᱞᱟ, ᱫᱟᱨᱟᱢ ᱫᱟᱜ ᱦᱩᱭ ᱛᱟᱭᱚᱢ ᱱᱟᱣᱟ ᱡᱟᱶᱟᱭ ᱫᱚ ᱟᱡᱷᱱᱟᱨ ᱛᱮᱫ ᱛᱟᱠᱚ ᱠᱚ ᱛᱩᱯᱩ ᱯᱷᱟᱨᱪᱟᱭᱟ᱾ ᱛᱩᱯᱩ ᱞᱚᱦᱚᱫ ᱡᱟᱦᱟᱸ ᱫᱷᱩᱛᱤ, ᱚᱱᱟ ᱫᱚ ᱟᱡᱷᱱᱟᱨ ᱛᱮᱫ ᱜᱮᱭ ᱧᱟᱢᱟ᱾ ᱚᱱᱟ ᱞᱩᱜᱽᱲᱤᱡ ᱜᱮ ᱵᱷᱤᱰᱤ ᱞᱩᱜᱽᱲᱤᱡ ᱠᱚ ᱢᱮᱛᱟᱜ ᱠᱟᱱᱟ᱾ ᱤᱱᱟᱹ ᱛᱟᱭᱚᱢ, ᱵᱩᱞ ᱢᱟᱭᱟᱢ ᱫᱚ ᱪᱮᱫ ᱠᱟᱱᱟ? ᱛᱮᱞᱟ, ᱵᱩᱞᱩ ᱠᱷᱚᱱ ᱥᱩᱭ ᱵᱟᱝᱠᱷᱟᱱ ᱡᱟᱹᱱᱩᱢ ᱛᱟᱞᱟᱛᱮ ᱥᱚ ᱚᱰᱚᱠ ᱢᱟᱭᱟᱢ ᱛᱮ ᱵᱚᱸᱜᱟ ᱢᱟᱱᱚᱛ ᱜᱮ ᱵᱩᱞ ᱢᱟᱭᱟᱢ ᱫᱚ᱾ ᱤᱱᱟᱹ ᱛᱟᱭᱚᱢ, ᱠᱩᱰᱟᱹᱢ ᱱᱟᱭᱠᱮ ᱫᱚ ᱚᱠᱚᱭ ᱵᱚᱱ ᱢᱮᱛᱟᱭ ᱠᱟᱱᱟ? ᱛᱮᱞᱟ, ᱡᱟᱦᱟᱸᱭ ᱫᱤᱦᱨᱤ, ᱥᱤᱢᱟᱹ ᱵᱚᱸᱜᱟ ᱟᱨ ᱥᱮᱸᱫᱽᱨᱟ ᱵᱚᱸᱜᱟ ᱠᱚᱭ ᱢᱟᱱᱚᱛ ᱠᱚᱣᱟ ᱵᱩᱞ ᱢᱟᱭᱟᱢ ᱛᱮ, ᱩᱱᱤ ᱜᱮᱵᱚᱱ ᱢᱮᱛᱟᱭ ᱠᱟᱱᱟ ᱠᱩᱰᱟᱹᱢ ᱱᱟᱭᱠᱮ᱾ ᱤᱱᱟᱹ ᱛᱟᱭᱚᱢ, ᱥᱚᱨᱮᱱ ᱠᱚᱫᱚ ᱥᱮᱫᱟᱭ ᱟᱵᱚᱨᱮᱱ ᱪᱮᱞᱮ ᱠᱚ ᱛᱟᱦᱮᱸ ᱠᱟᱱᱟ? ᱛᱮᱞᱟ, ᱥᱚᱨᱮᱱ ᱠᱚᱫᱚ ᱥᱮᱫᱟᱭ ᱵᱤᱨ ᱵᱟᱭᱟᱨ ᱠᱚ ᱛᱟᱦᱮᱸ ᱠᱟᱱᱟ᱾ ᱩᱱᱠᱩᱣᱟᱜ ᱠᱟᱹᱢᱤ ᱫᱚ ᱛᱟᱦᱮᱸ ᱠᱟᱱᱟ ᱞᱟᱹᱲᱦᱟᱹᱭ ᱴᱟᱺᱰᱤ ᱨᱮ ᱡᱳᱫᱽᱫᱷᱟ᱾ ᱤᱱᱟᱹ ᱛᱟᱭᱚᱢ, ᱢᱟᱹᱱᱰᱤ ᱠᱚᱣᱟᱜ ᱥᱮᱫᱟᱭ ᱜᱟᱲ ᱨᱮᱱᱟᱜ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ, ᱵᱟᱫᱚᱞᱤ ᱜᱟᱲ᱾ ᱤᱱᱟᱹ ᱛᱟᱭᱚᱢ, ᱥᱚᱦᱨᱟᱭ ᱨᱮᱫᱚ ᱰᱟᱹᱝᱨᱤ ᱠᱟᱰᱟ ᱛᱤᱱ ᱛᱤᱱ ᱥᱩᱱᱩᱢ ᱵᱚ ᱚᱡᱚᱜ ᱟᱠᱚᱣᱟ? ᱛᱮᱞᱟ, ᱥᱚᱦᱨᱟᱭ ᱨᱮᱫᱚ ᱰᱟᱹᱝᱨᱤ ᱠᱟᱰᱟ ᱠᱚ 3 ᱢᱟᱦᱟ ᱵᱟᱝᱠᱷᱟᱱ 5 ᱢᱟᱦᱟ ᱫᱮᱨᱮᱧ ᱨᱮ ᱥᱩᱱᱩᱢ ᱵᱚ ᱚᱡᱚᱜ ᱟᱠᱚᱣᱟ᱾ ᱤᱱᱟᱹ ᱛᱟᱭᱚᱢ, ᱛᱟᱲᱟᱢ ᱜᱟᱸᱰᱮ ᱫᱚ ᱚᱠᱟ ᱵᱚ ᱢᱮᱛᱟᱜ ᱠᱟᱱᱟ? ᱛᱮᱞᱟ, ᱢᱤᱫᱴᱟᱝ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱡᱟᱦᱟᱱ ᱚᱡᱮ ᱛᱮᱜᱮ ᱵᱟᱯᱞᱟ ᱠᱟᱛᱮ ᱩᱱᱠᱩ ᱵᱚᱭᱦᱟ ᱥᱮ ᱵᱚᱠᱚᱛ ᱠᱩᱲᱤ ᱠᱚᱣᱟᱜ ᱵᱟᱯᱞᱟ ᱦᱩᱭ ᱞᱮᱱᱠᱷᱟᱱ ᱩᱱᱤ ᱢᱟᱲᱟᱝᱤᱡ ᱵᱤᱱ ᱵᱟᱯᱞᱟ ᱛᱮ ᱛᱟᱦᱮᱸᱭᱮᱱ ᱫᱚᱠᱚ ᱢᱮᱛᱟᱭᱟ ᱛᱟᱲᱟᱢ ᱜᱟᱸᱰᱮ᱾ ᱤᱱᱟᱹ ᱛᱟᱭᱚᱢ, ᱥᱟᱠᱨᱟᱛ ᱨᱮ ᱵᱮᱡᱷᱟ ᱫᱚ ᱚᱠᱚᱭᱮ ᱵᱤᱫᱟ? ᱛᱮᱞᱟ, ᱥᱤᱧ ᱥᱟᱠᱨᱟᱛ ᱛᱟᱨᱟᱥᱤᱧ ᱵᱮᱲᱟ ᱵᱮᱡᱷᱟ ᱫᱚ ᱟᱛᱳ ᱨᱮᱱ ᱡᱚᱜᱽ ᱢᱟᱹᱡᱷᱤᱭ ᱵᱤᱫᱟ᱾ ᱤᱱᱟᱹ ᱛᱟᱭᱚᱢ, ᱵᱟᱞᱟ ᱢᱮᱨᱚᱢ ᱠᱩᱴᱟᱹᱢ ᱫᱚ ᱚᱠᱟ ᱚᱠᱛᱚ ᱨᱮ ᱦᱩᱭᱩᱜᱼᱟ? ᱛᱮᱞᱟ, ᱵᱷᱟᱸᱰᱟᱱ ᱠᱟᱹᱢᱤ ᱨᱮ ᱵᱟᱞᱟ ᱢᱮᱨᱚᱢ ᱫᱚᱠᱚ ᱞᱟᱜᱟᱜᱼᱟ᱾ ᱤᱱᱟᱹ ᱛᱟᱭᱚᱢ, ᱫᱷᱟᱜᱚᱲ ᱢᱟᱹᱴᱤ ᱫᱚ ᱚᱠᱟ ᱠᱚ ᱢᱮᱛᱟᱜ ᱠᱟᱱᱟ? ᱛᱮᱞᱟ, ᱫᱩᱣᱟᱹᱨ ᱵᱟᱯᱞᱟ ᱪᱟᱞᱟᱜ ᱚᱠᱛᱮ ᱟᱨ ᱵᱟᱹᱦᱩ ᱟᱹᱜᱩ ᱠᱟᱛᱮ ᱨᱩᱣᱟᱹᱲ ᱚᱠᱛᱮ ᱵᱟᱹᱨᱭᱟᱹᱛ ᱠᱚ ᱦᱚᱨ ᱫᱷᱟᱨᱮᱱ ᱟᱛᱳ ᱦᱚᱲ ᱠᱚ ᱜᱷᱮᱨᱟᱣ ᱮᱥᱮᱫ ᱠᱚᱣᱟ᱾ ᱟᱛᱳ ᱨᱮᱱ ᱛᱤᱨᱞᱟᱹ ᱦᱚᱯᱚᱱ ᱠᱚ ᱵᱟᱹᱦᱩ ᱡᱟᱶᱟᱭ ᱠᱚ ᱦᱮᱢ ᱟᱬᱜᱚ ᱠᱟᱛᱮ ᱟᱴᱮᱫ ᱯᱟᱹᱴᱭᱟᱹ ᱨᱮᱠᱚ ᱫᱩᱲᱩᱵ ᱠᱟᱛᱮ ᱥᱩᱱᱩᱢ ᱥᱟᱥᱟᱝ ᱠᱚ ᱚᱡᱚᱜ ᱟᱠᱚᱣᱟ᱾ ᱟᱨ ᱜᱩᱲ ᱛᱟᱵᱮᱱ ᱦᱚᱸᱠᱚ ᱟᱡᱚ ᱟᱠᱚᱣᱟ ᱟᱨ ᱥᱟᱶᱛᱮ ᱟᱛᱳ ᱨᱮᱱ ᱛᱤᱨᱞᱟᱹ ᱦᱚᱸ ᱢᱚᱬᱮ ᱟᱠᱷᱲᱟ ᱫᱚᱝ ᱠᱚ ᱮᱱᱮᱡ ᱡᱚᱝᱟ᱾ ᱱᱚᱣᱟ ᱠᱟᱹᱢᱤ ᱨᱮᱱᱟᱜ ᱧᱩᱛᱩᱢ ᱜᱮ ᱫᱷᱟᱜᱟᱲ ᱢᱟᱹᱴᱤ᱾ ᱤᱱᱟᱹ ᱛᱟᱭᱚᱢ ᱫᱚ ᱵᱟᱹᱴᱤ ᱨᱮ ᱡᱟᱝ ᱵᱟᱦᱟ ᱟᱹᱨᱩᱵ ᱚᱠᱛᱚ ᱪᱮᱫ ᱪᱮᱫ ᱫᱟᱜ ᱠᱚ ᱫᱩᱞᱟ? ᱛᱮᱞᱟ, ᱥᱟᱥᱟᱝ ᱫᱟᱜ, ᱦᱟᱹᱲᱤ ᱫᱟᱜ ᱟᱨ ᱵᱮᱨᱮᱞ ᱫᱟᱜ᱾ ᱤᱱᱟᱹ ᱛᱟᱭᱚᱢ ᱚᱠᱟ ᱚᱠᱛᱚ ᱫᱩᱣᱟᱹᱨ ᱜᱟᱱᱟᱰᱤ ᱨᱮ ᱥᱤᱢ ᱠᱚ ᱛᱷᱟᱯᱲᱮ ᱜᱚᱡ ᱠᱚᱣᱟ? ᱛᱮᱞᱟ, ᱥᱮᱨᱢᱟ ᱯᱩᱨᱟᱹᱣᱚᱜ ᱢᱟᱦᱟ ᱥᱤᱧ ᱥᱟᱠᱨᱟᱛ ᱦᱤᱞᱳᱜ ᱵᱮᱲᱟ ᱨᱟᱠᱟᱵ ᱥᱟᱶ ᱥᱟᱶᱛᱮ ᱥᱟᱠᱨᱟᱛ ᱵᱩᱲᱦᱤ ᱟᱨ ᱢᱟᱨᱟᱝ ᱵᱩᱨᱩ ᱧᱩᱛᱩᱢ ᱛᱮ ᱥᱤᱢ ᱠᱚ ᱛᱷᱟᱯᱲᱮ ᱜᱚᱡ ᱠᱚᱣᱟ᱾ ᱤᱱᱟᱹ ᱛᱟᱭᱚᱢ ᱦᱟᱥᱟ ᱫᱷᱩᱲᱤ ᱠᱚᱴᱟ ᱫᱚ ᱚᱠᱟ ᱠᱚ ᱢᱮᱛᱟᱜ ᱠᱟᱱᱟ? ᱛᱮᱞᱟ, ᱜᱤᱫᱽᱨᱟᱹ ᱩᱢᱮᱨ ᱯᱟᱨᱚᱢᱚᱜ, ᱚᱱᱟ ᱥᱟᱶᱛᱮ ᱡᱩᱣᱟᱹᱱᱚᱜ ᱠᱟᱱ ᱩᱢᱮᱨ ᱛᱚᱨᱟ ᱞᱮᱵᱮᱫ ᱮᱫ ᱠᱟᱱ ᱚᱠᱛᱚ ᱜᱮ ᱦᱟᱥ ᱫᱷᱩᱲᱤ ᱠᱚᱴᱟ ᱚᱠᱛᱚ ᱫᱚᱠᱚ ᱢᱮᱛᱟᱜ ᱠᱟᱱᱟ᱾ ᱤᱱᱟᱹ ᱛᱟᱭᱚᱢ ᱢᱟᱢᱚ ᱠᱩᱲ ᱫᱚ ᱚᱠᱟ ᱠᱚ ᱢᱮᱛᱟᱜ ᱠᱟᱱᱟ? ᱛᱮᱞᱟ, ᱥᱟᱱᱛᱟᱲ ᱠᱚᱣᱟᱜ ᱢᱟᱢᱟ ᱚᱲᱟᱜ ᱯᱟᱦᱴᱟ ᱜᱮ ᱢᱟᱢᱚ ᱠᱩᱲ ᱫᱚᱠᱚ ᱢᱮᱛᱟᱜᱼᱟ᱾ ᱤᱱᱟᱹ ᱛᱟᱭᱚᱢ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱤᱫᱽᱨᱟᱹ ᱠᱚᱫᱚ ᱜᱚᱡ ᱞᱮᱫᱮ ᱠᱚ ᱩᱱᱤ ᱢᱩᱨᱩᱢ ᱮᱸᱜᱟ ᱫᱚ ᱚᱠᱟ ᱨᱮᱠᱚ ᱜᱮᱫ ᱞᱮᱫᱮ ᱛᱟᱦᱮᱸᱫ? ᱛᱮᱞᱟ, ᱥᱟᱦᱟᱨ ᱵᱮᱰᱟ ᱨᱮ᱾ ᱤᱱᱟᱹ ᱛᱟᱭᱚᱢ ᱚᱥᱟᱨ ᱫᱷᱩᱛᱤ ᱫᱚ ᱪᱤᱞᱤ ᱠᱚ ᱢᱮᱛᱟ ᱠᱚᱣᱟ? ᱛᱮᱞᱟ, ᱰᱟᱹᱱ ᱫᱚ ᱵᱷᱮᱱᱛᱟ ᱠᱟᱛᱷᱟ ᱛᱮ ᱚᱥᱟᱨ ᱫᱷᱩᱛᱤ ᱠᱚ ᱢᱮᱛᱟ ᱠᱚᱣᱟ᱾ ᱩᱱᱠᱩ ᱫᱚ ᱪᱮᱬᱮ ᱟᱨ ᱥᱟᱞ ᱠᱚ ᱦᱚᱸᱠᱚ ᱢᱮᱛᱟ ᱠᱚ ᱜᱮᱭᱟ᱾ ᱤᱱᱟᱹ ᱛᱟᱭᱚᱢ ᱚᱠᱟ ᱚᱠᱟ ᱯᱟᱹᱨᱤᱥ ᱠᱚ ᱢᱩᱫᱽᱨᱮ ᱵᱤᱦᱟᱹ ᱵᱟᱯᱞᱟ ᱵᱟᱝ ᱪᱟᱞᱟᱜᱼᱟ? ᱛᱮᱞᱟ, ᱢᱤᱫ ᱫᱚ ᱵᱟᱨᱭᱟ ᱯᱟᱹᱨᱤᱥ ᱨᱮᱱᱟᱜ ᱠᱷᱩᱸᱴ ᱠᱤᱱ ᱢᱤᱫ ᱞᱮᱱ ᱨᱮ, ᱫᱚᱥᱟᱨ ᱫᱚ ᱠᱤᱥᱠᱩ ᱢᱟᱱᱰᱤ ᱟᱨ ᱛᱮᱥᱟᱨ ᱫᱚ ᱴᱩᱰᱩ ᱵᱮᱥᱨᱟ᱾